ᱡᱚᱦᱟᱨ᱾ ᱞᱟᱦᱟ ᱛᱮᱱᱟᱜ ᱵᱷᱤᱰᱤᱭᱳ ᱨᱮᱫᱚ ᱵᱚᱱ ᱧᱮᱞ ᱞᱮᱫᱟ ᱥᱟᱱᱛᱟᱲ ᱠᱚᱣᱟᱜ 12 ᱯᱟᱹᱨᱤᱥ ᱨᱮᱱᱟᱜ ᱠᱷᱩᱸᱴ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱟᱲ ᱠᱚᱣᱟᱜ 12 ᱜᱚᱴᱟᱝ ᱯᱟᱹᱨᱤᱥ ᱪᱤᱱᱦᱟᱹ ᱵᱚᱱ ᱧᱮᱞᱟ᱾ ᱵᱷᱤᱰᱤᱭᱳ ᱠᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚᱵᱮ ᱜᱮ ᱵᱩᱴᱟᱹ ᱥᱟᱺᱦᱤᱡ ᱵᱚᱱ ᱵᱩᱡᱷᱟᱹᱣ ᱫᱟᱲᱮᱭᱟᱜᱼᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱥᱟᱱᱛᱟᱲ ᱠᱚᱣᱟᱜ 12 ᱜᱚᱴᱟᱝ ᱯᱟᱹᱨᱤᱥ ᱪᱤᱱᱦᱟᱹ᱾ ᱞᱮᱸᱜᱟ ᱱᱟᱠᱷᱟ ᱨᱮᱫᱚ ᱵᱚᱱ ᱧᱮᱞ ᱧᱟᱢ ᱮᱫᱟ ᱯᱟᱹᱨᱤᱥ ᱪᱤᱱᱦᱟᱹ, ᱛᱟᱞᱟ ᱨᱮᱫᱚ ᱜᱳᱛᱨᱚ ᱪᱤᱱ, ᱭᱟᱱᱤ ᱦᱤᱱᱫᱤ ᱛᱮᱵᱚᱱ ᱧᱮᱞᱟ ᱛᱟᱞᱟ ᱨᱮᱫᱚ, ᱟᱨ ᱡᱚᱡᱚᱢ ᱱᱟᱠᱷᱟ ᱨᱮᱫᱚ ᱯᱟᱹᱨᱤᱥ, ᱭᱟᱱᱤ ᱜᱳᱛᱨᱚ᱾ ᱱᱚᱰᱮ 1 ᱱᱚᱢᱵᱚᱨ ᱨᱮᱵᱚᱱ ᱧᱮᱞ ᱧᱟᱢ ᱫᱟᱲᱮᱭᱟᱜ ᱠᱟᱱᱟ ᱦᱟᱸᱥ ᱪᱮᱬᱮ, ᱦᱤᱱᱫᱤ ᱛᱮᱫᱚ ᱦᱟᱸᱥ ᱪᱮᱬᱮ ᱠᱚ ᱢᱮᱛᱟ ᱠᱚ ᱠᱟᱱᱟ, ᱦᱟᱸᱥ ᱯᱟᱹᱝᱪᱷᱤ᱾ ᱦᱟᱸᱥ ᱪᱮᱬᱮ ᱛᱮᱫᱚ ᱦᱟᱸᱥᱫᱟᱜ ᱦᱚᱲ ᱠᱚ ᱦᱩᱭᱱᱟ᱾ 2 ᱱᱚᱢᱵᱚᱨ ᱨᱮᱵᱚᱱ ᱧᱮᱞᱟ ᱢᱟᱹᱨᱰᱤ ᱜᱷᱟᱥ, ᱦᱤᱱᱫᱤ ᱛᱮᱫᱚ ᱥᱚᱵᱷᱤ ᱜᱷᱟᱥ᱾ ᱢᱟᱹᱨᱰᱤ ᱜᱷᱟᱥ ᱠᱷᱚᱱ ᱫᱚ ᱢᱟᱨᱟᱱᱰᱤ ᱦᱚᱲ ᱠᱚ ᱦᱩᱭᱱᱟ᱾ 3 ᱱᱚᱢᱵᱚᱨ ᱨᱮᱵᱚᱱ ᱧᱮᱞᱟ ᱢᱩᱨᱩᱢ ᱮᱸᱜᱟ, ᱦᱤᱱᱫᱤ ᱛᱮᱫᱚ ᱠᱚ ᱢᱮᱛᱟᱭ ᱠᱟᱱᱟ ᱱᱤᱞ ᱜᱟᱭ᱾ ᱢᱩᱨᱩᱢ ᱮᱸᱜᱟ ᱛᱮᱫᱚ ᱢᱩᱨᱢᱩ ᱦᱚᱲ ᱠᱚ ᱦᱩᱭᱱᱟ᱾ 4 ᱱᱚᱢᱵᱚᱨ ᱨᱮᱵᱚᱱ ᱧᱮᱞᱟ ᱥᱩᱭᱤᱡ ᱪᱮᱬᱮ, ᱦᱤᱱᱫᱤ ᱛᱮᱫᱚ ᱥᱩᱨᱟᱹᱭᱭᱟ ᱯᱟᱹᱝᱪᱷᱤ᱾ ᱥᱩᱭᱤᱡ ᱪᱮᱬᱮ ᱛᱮᱫᱚ ᱥᱚᱨᱮᱱ ᱦᱚᱲ ᱠᱚ ᱦᱩᱭᱱᱟ᱾ 5 ᱱᱚᱢᱵᱚᱨ ᱨᱮᱵᱚᱱ ᱧᱮᱞᱟ ᱜᱩᱣᱟᱹ ᱫᱟᱨᱮ, ᱜᱩᱣᱟᱹ ᱫᱟᱨᱮ ᱦᱤᱱᱫᱤ ᱛᱮᱫᱚ ᱥᱩᱯᱟᱨᱤ ᱯᱮᱲ᱾ ᱜᱩᱣᱟᱹ ᱫᱟᱨᱮ ᱛᱮᱫᱚ ᱦᱮᱢᱵᱨᱚᱢ ᱦᱚᱲ ᱠᱚ ᱦᱩᱭᱱᱟ᱾ 6 ᱱᱚᱢᱵᱚᱨ ᱨᱮᱵᱚᱱ ᱧᱮᱞᱟ ᱫᱩᱜ ᱰᱩᱠᱩᱨ ᱪᱮᱬᱮ, ᱫᱩᱜ ᱰᱩᱠᱩᱨ ᱪᱮᱬᱮ ᱦᱤᱱᱫᱤ ᱛᱮᱫᱚ ᱥᱩᱛᱩᱨ ᱢᱩᱨᱠᱷ ᱯᱟᱹᱠᱪᱷᱤ ᱠᱚ ᱢᱮᱛᱟ ᱠᱚ ᱠᱟᱱᱟ᱾ ᱫᱩᱜ ᱵᱩᱠᱩᱨ ᱪᱮᱬᱮ ᱛᱮᱫᱚ ᱴᱩᱰᱩ ᱦᱚᱲ ᱠᱚ ᱦᱩᱭᱱᱟ᱾ 7 ᱱᱚᱢᱵᱚᱨ ᱵᱚᱱ ᱧᱮᱞᱟ ᱠᱤᱠᱤᱨ ᱪᱮᱬᱮ, ᱠᱤᱠᱤᱨ ᱪᱮᱬᱮ ᱦᱤᱱᱫᱤ ᱛᱮᱫᱚ ᱠᱤᱠᱤᱨ ᱯᱟᱹᱝᱪᱷᱤ᱾ ᱠᱤᱠᱤᱨ ᱪᱮᱬᱮ ᱛᱮᱫᱚ ᱠᱤᱥᱠᱩ ᱦᱚᱲ ᱠᱚ ᱦᱩᱭᱱᱟ᱾ 8 ᱱᱚᱢᱵᱚᱨ ᱵᱚᱱ ᱧᱮᱞᱟ ᱵᱟᱥᱠᱮ ᱫᱟᱠᱟ, ᱵᱟᱥᱠᱮ ᱫᱟᱠᱟ ᱦᱤᱱᱫᱤ ᱛᱮᱫᱚ ᱵᱟᱠᱷᱟᱞ ᱵᱷᱟᱛ᱾ ᱵᱟᱥᱠᱮ ᱫᱟᱠᱟ ᱛᱮᱫᱚ ᱵᱟᱥᱠᱮ ᱦᱚᱲ ᱠᱚ ᱦᱩᱭᱱᱟ᱾ 9 ᱱᱚᱢᱵᱚᱨ ᱨᱮᱵᱚᱱ ᱧᱮᱞᱟ ᱠᱩᱬᱤᱫ ᱪᱮᱬᱮ, ᱭᱟᱱᱤ ᱦᱤᱱᱫᱤ ᱛᱮᱫᱚ ᱵᱟᱡᱽ ᱯᱟᱹᱝᱪᱷᱤ᱾ ᱠᱩᱬᱤᱫ ᱪᱮᱬᱮ ᱛᱮᱫᱚ ᱵᱮᱥᱨᱟ ᱦᱚᱲ ᱠᱚ ᱦᱩᱭᱱᱟ᱾ 10 ᱱᱚᱢᱵᱚᱨ ᱨᱮᱵᱚᱱ ᱧᱮᱞᱟ ᱛᱚᱨᱦᱚᱫ, ᱦᱤᱱᱫᱤ ᱛᱮᱫᱚ ᱜᱤᱨᱜᱤᱴ ᱪᱷᱤᱯᱠᱤᱞᱤ᱾ ᱛᱚᱨᱦᱚᱫ ᱛᱮᱫᱚ ᱪᱚᱬᱮ ᱦᱚᱲ ᱠᱚ ᱦᱩᱭᱱᱟ᱾ 11 ᱱᱚᱢᱵᱚᱨ ᱨᱮᱵᱚᱱ ᱧᱮᱞᱟ ᱯᱟᱣᱨᱤᱭᱟ ᱚ ᱯᱟᱣᱨᱟ ᱪᱮᱬᱮ᱾ ᱯᱟᱣᱨᱟ ᱪᱮᱬᱮ ᱫᱚ ᱠᱟᱵᱩᱛᱟᱨ ᱠᱚ ᱢᱮᱛᱟ ᱠᱚ ᱠᱟᱱᱟ ᱦᱤᱱᱫᱤ ᱛᱮᱫᱚ᱾ ᱯᱟᱣᱨᱟ ᱪᱮᱬᱮ ᱛᱮᱫᱚ ᱯᱟᱣᱨᱤᱭᱟ ᱠᱚ ᱦᱩᱭᱱᱟ᱾ 12 ᱱᱚᱢᱵᱚᱨ ᱨᱮ ᱦᱮᱱᱟᱜᱼᱟ ᱪᱮᱢᱮᱧ, ᱦᱤᱱᱫᱤ ᱛᱮᱫᱚ ᱱᱮᱣᱞᱟ ᱠᱚ ᱢᱮᱛᱟ ᱠᱚ ᱠᱟᱱᱟ᱾ ᱪᱮᱢᱮᱧ ᱛᱮᱫᱚ ᱫᱮᱫᱤᱭᱟ ᱠᱚ ᱦᱩᱭᱱᱟ᱾ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ ᱵᱩᱴᱟᱹ ᱥᱟᱺᱦᱤᱡ᱾